ᱡᱚᱛᱚ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱮᱫᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ ᱢᱮᱱᱛᱮ᱾ ᱟᱫᱚ ᱛᱮᱦᱮᱧᱟᱜ ᱱᱟᱣᱟ ᱵᱷᱤᱰᱤᱭᱳ ᱫᱚ ᱱᱟᱦᱟᱜ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱦᱚᱞᱟ ᱢᱟᱦᱫᱮᱨ ᱵᱚᱱ ᱧᱮᱞ ᱞᱮᱫ ᱜᱮᱭᱟ, ᱦᱟᱺᱰᱤᱧ ᱫᱚᱦᱚ ᱞᱮᱫ ᱛᱟᱦᱮᱸ ᱫᱚ᱾ ᱟᱫᱚ ᱚᱱᱟ ᱦᱟᱺᱰᱤ ᱜᱮ ᱪᱮᱫ ᱞᱮᱠᱟ ᱤᱥᱤᱱ ᱟᱠᱟᱱᱟ, ᱪᱮᱫ ᱞᱮᱠᱟ ᱫᱚ ᱵᱟᱝ ᱜᱮ, ᱚᱱᱟ ᱠᱚᱜᱮ ᱡᱚᱛᱚ ᱦᱚᱲ ᱛᱮᱵᱚᱱ ᱧᱮᱞ ᱥᱟᱸᱜᱮᱭᱟ᱾ ᱟᱨ ᱜᱟᱱ ᱟᱠᱟᱫ ᱟᱹᱧ ᱪᱮ ᱱᱟᱦᱟᱜ ᱵᱟᱝᱟ, ᱚᱱᱟ ᱠᱚᱦᱚᱸ ᱵᱚᱱ ᱧᱮᱞᱟ᱾ ᱟᱨ ᱛᱮᱦᱮᱧ ᱢᱟ ᱱᱟᱦᱟᱜ ᱯᱮ ᱫᱤᱱ ᱦᱩᱭᱮᱱᱟ᱾ ᱟᱫᱚ ᱛᱮᱦᱮᱧ ᱢᱟ ᱱᱟᱦᱟᱜ ᱫᱟᱜ ᱫᱩᱞ ᱠᱟᱹᱢᱤ᱾ ᱟᱫᱚ ᱱᱚᱜᱼᱚᱭ ᱱᱟᱦᱟᱜ ᱞᱚᱴᱟ ᱛᱮ ᱛᱮᱦᱮᱧ ᱫᱚ ᱫᱟᱜ ᱤᱧ ᱫᱩᱞᱟ᱾ ᱟᱫᱚ ᱚᱱᱟ ᱜᱮ ᱱᱟᱦᱟᱜ ᱵᱚᱱ ᱧᱮᱞᱟ, ᱪᱮᱫ ᱞᱮᱠᱟ ᱫᱟᱜ ᱤᱧ ᱫᱩᱞᱮᱜᱼᱟ, ᱪᱮᱫ ᱞᱮᱠᱟ ᱫᱚ ᱵᱟᱝᱟ, ᱚᱱᱟ ᱠᱚᱦᱚᱸ ᱫᱮᱠᱷᱟᱣᱟᱹᱧ᱾ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱨᱮ ᱛᱚᱸᱜᱮ ᱛᱟᱦᱮᱱ ᱯᱮ ᱟᱨ ᱵᱩᱴᱟᱹ ᱵᱩᱴᱟᱹ ᱵᱚᱱ ᱧᱮᱞᱟ᱾ ᱪᱚᱞᱚ ᱛᱚᱵᱮ᱾ ᱟᱫᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱦᱟᱺᱰᱤ, ᱟᱨ ᱧᱮᱞ ᱦᱚᱸ ᱱᱟᱦᱟᱜ ᱪᱮᱦᱨᱟ ᱜᱮ ᱱᱟᱯᱟᱭ ᱜᱮ ᱧᱮᱞᱚᱜ ᱠᱟᱱᱟ᱾ ᱟᱫᱚ ᱧᱮᱞᱟᱵᱚᱱ ᱱᱚᱜᱼᱚᱭ ᱡᱷᱟᱨ ᱦᱚᱸ ᱟᱹᱰᱤ ᱪᱮᱦᱨᱟ ᱜᱮ ᱡᱷᱟᱨ ᱟᱠᱟᱱᱟ ᱱᱟᱦᱟᱜ᱾ ᱟᱫᱚ ᱱᱚᱜᱼᱚᱭ ᱤᱥᱤᱱ ᱦᱚᱸ ᱱᱟᱦᱟᱜ ᱟᱹᱰᱤ ᱪᱮᱦᱨᱟ ᱤᱥᱤᱱ ᱟᱠᱟᱱᱟ᱾ ᱱᱚᱜᱼᱚᱭ ᱚᱛᱟ ᱧᱚᱜᱮᱫ ᱠᱷᱟᱱ ᱜᱮ ᱯᱩᱨᱟᱹ ᱜᱮᱡᱮᱨᱚᱜ ᱠᱟᱱᱟ᱾ ᱟᱨ ᱧᱮᱞ ᱞᱮᱫ ᱜᱮᱭᱟ ᱵᱚ ᱯᱩᱨᱟᱹ ᱪᱮᱛᱟᱱ ᱨᱮ ᱵᱩᱨᱩ ᱵᱩᱨᱩᱧ ᱤᱭᱟᱹ ᱞᱮᱫ ᱛᱟᱦᱮᱸ ᱫᱚ, ᱢᱟᱱᱮ ᱫᱟᱠᱟᱧ ᱤᱭᱟᱹ ᱞᱮᱫ ᱛᱟᱦᱮᱸᱫ᱾ ᱱᱤᱛᱚᱜ ᱫᱚ ᱟᱫᱷᱟ ᱟᱠᱟᱱᱟ᱾ ᱟᱨ ᱚᱱᱮ ᱱᱟᱦᱟᱜ ᱡᱷᱟᱨ ᱦᱚᱸ ᱟᱹᱰᱤ ᱪᱮᱦᱨᱟ ᱜᱮ ᱡᱷᱟᱨ ᱟᱠᱟᱱᱟ, ᱧᱮᱞ ᱫᱟᱲᱮᱭᱟᱜ ᱠᱟᱱᱟ ᱵᱚ᱾ ᱟᱨ ᱦᱮᱰᱮᱡ ᱦᱚᱸ ᱚᱱᱮ ᱦᱮᱰᱮᱡᱚᱜ ᱠᱟᱱᱟ ᱟᱹᱰᱤ ᱪᱮᱦᱨᱟ ᱜᱮ, ᱥᱮᱴᱮ ᱯᱮᱴᱮ ᱥᱮᱴᱮ ᱯᱮᱴᱮ ᱥᱟᱰᱮ ᱠᱟᱱᱟ᱾ ᱟᱫᱚ ᱱᱚᱣᱟ ᱥᱮᱴᱮ ᱯᱮᱴᱮ ᱥᱟᱰᱮ ᱨᱮᱱᱟᱜ ᱫᱚ ᱱᱟᱦᱟᱜ ᱥᱤᱵᱤᱞ ᱜᱮᱠᱚ ᱞᱟᱹᱭᱟ᱾ ᱫᱟᱜ ᱵᱚ ᱫᱩᱞ ᱞᱮᱜᱮ᱾ ᱟᱫᱚ ᱯᱩᱨᱟᱹ ᱱᱟᱦᱟᱜ ᱤᱧ ᱯᱮᱨᱮᱡᱟ, ᱪᱮᱫᱟᱜ ᱥᱮ ᱱᱚᱜᱼᱚᱭ ᱱᱟᱦᱟᱜ ᱱᱮᱜᱼᱮ ᱟᱫᱷᱟ ᱜᱮ ᱤᱥᱤᱱ ᱟᱠᱟᱱᱟ᱾ ᱟᱫᱚ ᱯᱩᱨᱟᱹ ᱱᱚᱜᱼᱚᱭ ᱱᱟᱦᱟᱜ ᱱᱚᱣᱟ ᱛᱮ ᱫᱟᱜ ᱤᱧ ᱫᱩᱞᱮᱜᱼᱟ᱾ ᱟᱫᱚ ᱯᱩᱨᱟᱹ ᱜᱮ ᱱᱟᱦᱟᱜ ᱤᱧ ᱯᱮᱨᱮᱡᱟ᱾ ᱟᱫᱚ ᱥᱟᱭᱤᱰ ᱨᱮᱜᱮ ᱵᱚ ᱫᱩᱞᱟ, ᱛᱟᱞᱟ ᱨᱮᱫᱚ ᱵᱟᱝ ᱜᱮ, ᱵᱟᱠᱷᱟᱱ ᱫᱚ ᱢᱮᱨᱟ ᱯᱚᱥᱟᱜ ᱩᱛᱟᱹᱨᱚᱜᱼᱟ᱾ ᱟᱨ ᱯᱩᱨᱟᱹ ᱛᱟᱝ ᱧᱚᱜ ᱦᱚᱸ ᱵᱮᱥ ᱵᱟᱭ ᱛᱟᱝᱚᱜᱼᱟ᱾ ᱚᱱᱟ ᱛᱮᱜᱮ ᱦᱟᱺᱰᱤ ᱫᱚ ᱥᱟᱭᱤᱰ ᱨᱮᱜᱮ ᱵᱟᱹᱭ ᱵᱟᱹᱭ ᱛᱮ ᱫᱩᱞ, ᱟᱹᱰᱤ ᱟᱹᱛᱷᱟᱹᱲᱤ ᱦᱚᱸ ᱵᱟᱝ ᱜᱮ, ᱟᱹᱰᱤ ᱫᱩᱞᱟᱹᱲ ᱛᱮ ᱫᱩᱞ ᱦᱩᱭᱩᱜᱼᱟ, ᱟᱹᱰᱤ ᱵᱟᱹᱭ ᱵᱟᱹᱭ ᱛᱮ᱾ ᱟᱫᱚ ᱱᱚᱜᱼᱚᱭ ᱱᱟᱜ ᱵᱚ ᱧᱮᱞ ᱫᱟᱲᱮᱭᱟᱜ ᱠᱟᱱᱟ᱾ ᱟᱫᱚ ᱱᱟᱦᱟᱜ ᱤᱧ ᱫᱩᱞ ᱯᱮᱨᱮᱡᱟᱹᱧ᱾ ᱟᱫᱚ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱟᱦᱟᱜ ᱯᱩᱨᱟᱹᱧ ᱯᱮᱨᱮᱡ ᱜᱚᱫ ᱟᱠᱟᱜᱼᱟ᱾ ᱟᱫᱚ ᱪᱚᱞᱚ, ᱱᱤᱛᱚᱜ ᱫᱚᱵᱚ ᱛᱮᱱ ᱠᱟᱜᱼᱟ᱾ ᱟᱫᱚ ᱫᱟᱜ ᱢᱟ ᱫᱩᱞ ᱥᱟᱸᱜᱮ ᱥᱟᱝ ᱢᱟ ᱵᱟᱭ ᱨᱚᱯᱟᱢᱚᱜᱼᱟ᱾ ᱟᱫᱚ ᱜᱷᱟᱹᱲᱤ 4-5 ᱜᱷᱚᱱᱴᱟ ᱛᱟᱺᱜᱤ ᱦᱩᱭᱩᱜᱼᱟ᱾ ᱟᱫᱚ ᱚᱱᱟ ᱛᱮᱜᱮ ᱟᱨ 4-5 ᱜᱷᱚᱱᱴᱟ ᱯᱚᱨᱮ ᱵᱚ ᱧᱟᱯᱟᱢᱟ᱾ ᱟᱫᱚ ᱱᱚᱣᱟ ᱫᱚ ᱱᱚᱝᱠᱟ ᱛᱮᱫᱚ ᱵᱟᱹᱧ ᱤᱭᱟᱹᱭᱟ, ᱟᱫᱚ ᱩᱞᱴᱟᱹ ᱛᱤᱧ ᱛᱮᱱᱟ, ᱪᱮᱫᱟᱜ ᱥᱮ ᱱᱚᱣᱟ ᱦᱚᱸ ᱱᱟᱜ ᱦᱮᱰᱮᱡ ᱨᱟᱠᱟᱵᱚᱜᱼᱟ, ᱫᱟᱜ ᱦᱚᱸ ᱪᱮᱛᱟᱱ ᱥᱮᱫ ᱱᱟᱜ ᱨᱟᱠᱟᱵᱼᱟ᱾ ᱟᱫᱚ ᱚᱱᱟ ᱛᱮᱜᱮ ᱩᱞᱴᱟᱹ ᱛᱮ ᱛᱮᱱ ᱦᱩᱭᱩᱜᱼᱟ᱾ ᱢᱟ ᱛᱚᱵᱮ ᱟᱨ 4-5 ᱜᱷᱚᱱᱴᱟ ᱯᱚᱨᱮ ᱵᱚ ᱧᱟᱯᱟᱢᱟ᱾ ᱟᱫᱚ ᱱᱤᱛᱚᱜ ᱫᱚ ᱱᱟᱜ 4-5 ᱜᱷᱚᱱᱴᱟ ᱦᱩᱭ ᱜᱚᱫ ᱟᱠᱟᱱᱟ᱾ ᱟᱫᱚ ᱱᱤᱛᱚᱜ ᱫᱚ ᱦᱟᱺᱰᱤ ᱵᱚ ᱛᱟᱝᱟ᱾ ᱟᱫᱚ ᱪᱚᱞᱚ ᱛᱚᱵᱮ ᱪᱮᱫ ᱞᱮᱠᱟ ᱦᱟᱺᱰᱤᱧ ᱛᱟᱝᱮᱜᱼᱟ, ᱚᱱᱟ ᱠᱚᱵᱚ ᱧᱮᱞ ᱥᱟᱝ ᱜᱮᱭᱟ᱾ ᱟᱫᱚ ᱱᱚᱜᱼᱚᱭ ᱱᱟᱦᱟᱜ ᱛᱟᱝ ᱞᱟᱹᱜᱤᱫ ᱤᱧ ᱥᱟᱡᱟᱣ ᱥᱟᱯᱲᱟᱣ ᱜᱚᱫ ᱟᱠᱟᱱᱟ ᱱᱟᱦᱟᱜ᱾ ᱟᱫᱚ ᱱᱚᱜᱼᱚᱭ ᱵᱮᱥ ᱚᱠᱚᱡ ᱤᱧ ᱢᱮᱥᱟ ᱜᱚᱫᱮᱜᱼᱟ᱾ ᱢᱮᱨᱟ, ᱢᱟᱱᱮ ᱚᱱᱟ ᱤᱭᱟᱹ ᱡᱟᱦᱟᱱᱟᱜ ᱨᱟᱹᱱᱩ ᱨᱟᱥᱟ ᱟᱨ ᱫᱟᱜ ᱱᱟᱦᱟᱜ ᱵᱮᱥ ᱚᱠᱚᱡ ᱤᱧ ᱢᱮᱥᱟᱭᱮᱜᱼᱟ᱾ ᱟᱨ ᱞᱟᱹᱭᱟᱠᱚ ᱟᱹᱪᱩᱨ ᱧᱚᱜ ᱠᱟᱛᱮ ᱠᱚ ᱛᱟᱝᱟ, ᱚᱱᱟ ᱠᱷᱟᱹᱛᱤᱨ ᱟᱹᱰᱤ ᱫᱩᱨ ᱫᱩᱨᱤᱧ ᱪᱷᱩᱴᱟᱹᱣ ᱟᱠᱟᱱᱟ, ᱡᱟᱦᱟᱸ ᱠᱤ ᱵᱮᱥ ᱚᱠᱚᱡ ᱢᱮᱥᱟᱜ ᱢᱟ ᱢᱮᱱᱛᱮ ᱫᱟᱜ ᱟᱨ ᱚᱱᱟ ᱦᱟᱺᱰᱤ ᱨᱟᱥᱟ ᱱᱟᱦᱟᱜ, ᱚᱱᱟ ᱡᱟᱦᱟᱱᱟᱜ ᱡᱷᱟᱨ ᱞᱮᱱᱟ ᱚᱱᱟ᱾ ᱟᱨ ᱞᱟᱹᱭᱟᱠᱚ ᱛᱟᱝ ᱠᱟᱛᱮ 15-20 ᱢᱤᱱᱤᱴ ᱫᱚᱦᱚ ᱞᱮᱠᱷᱟᱱ ᱟᱹᱰᱤ ᱪᱮᱦᱨᱟ ᱨᱚᱯᱟᱢᱚᱜᱼᱟ᱾ ᱟᱫᱚ ᱚᱱᱟ ᱛᱮᱜᱮ ᱱᱟᱦᱟᱜ ᱱᱚᱜᱼᱚᱭ ᱯᱮᱲᱟ ᱠᱚ ᱦᱤᱡᱩᱜ ᱥᱚᱢᱚᱭ ᱦᱚᱸ ᱦᱩᱭ ᱤᱫᱤᱭᱮᱱᱟ᱾ ᱟᱫᱚ ᱚᱱᱟ ᱯᱮᱲᱟ ᱦᱤᱡᱩᱜ ᱢᱟᱲᱟᱝ ᱨᱤᱧ ᱛᱟᱝ ᱨᱟᱯᱟᱢ ᱠᱟᱜᱼᱟ᱾ ᱟᱨ ᱛᱟᱭᱚᱢ ᱫᱚ ᱱᱟᱦᱟᱜ ᱧᱮᱞᱟᱵᱚ ᱪᱮᱫ ᱞᱮᱠᱟᱱᱟᱜ ᱞᱮ ᱧᱩᱭᱮᱜᱼᱟ, ᱪᱮᱫ ᱞᱮᱠᱟ ᱫᱚ ᱵᱟᱝᱟ, ᱚᱱᱟ ᱠᱚᱦᱚᱸ ᱵᱚ ᱧᱩ ᱧᱮᱞ ᱥᱟᱝ ᱜᱮᱭᱟ ᱡᱚᱛᱚ ᱦᱚᱲ ᱛᱮᱜᱮ᱾ ᱟᱨ ᱵᱮᱥ ᱚᱠᱚᱡ ᱱᱟᱦᱟᱜ ᱤᱧ ᱚᱛᱟ ᱢᱮᱥᱟᱭᱮᱜᱼᱟ, ᱡᱟᱦᱟᱱᱟᱜ ᱢᱮᱨᱟ ᱠᱚᱨᱮ, ᱢᱮᱨᱟ ᱵᱷᱤᱛᱨᱤ ᱨᱮ ᱢᱮᱱᱟᱜᱼᱟ ᱨᱟᱥᱟ ᱱᱟᱦᱟᱜ, ᱢᱮᱱᱟᱜ ᱢᱟ ᱚᱸᱰᱮ ᱜᱮ ᱞᱟᱴᱷᱟ ᱠᱚᱜᱼᱟ᱾ ᱟᱫᱚ ᱚᱱᱟ ᱠᱚ ᱵᱮᱥ ᱚᱠᱚᱡ ᱤᱧ ᱚᱛᱟ ᱚᱰᱚᱠ ᱵᱟᱲᱟ ᱜᱚᱫ ᱠᱮᱜᱼᱟ᱾ ᱟᱫᱚᱧ ᱛᱟᱝ ᱵᱟᱲᱟ ᱜᱚᱫᱮᱜᱼᱟ ᱱᱟᱦᱟᱜ᱾ ᱟᱫᱚ ᱟᱯᱮ ᱠᱚᱜᱮ ᱱᱟᱦᱟᱜ ᱤᱧ ᱨᱮᱱ ᱢᱟᱨᱟᱝ ᱯᱮᱲᱟ ᱢᱟ, ᱟᱫᱚ ᱟᱯᱮ ᱠᱚᱜᱮ ᱢᱟᱲᱟᱝ ᱤᱧ ᱮᱢ ᱜᱚᱫ ᱟᱯᱮᱭᱟ, ᱛᱟᱭᱚᱢ ᱛᱮᱫᱚ ᱱᱟᱦᱟᱜ ᱦᱤᱡᱩᱜ ᱠᱟᱱ ᱯᱮᱲᱟ ᱱᱟᱦᱟᱜ ᱤᱧ ᱮᱢᱟ ᱠᱚᱣᱟ᱾ ᱟᱨ ᱧᱮᱞᱟᱵᱚ ᱪᱟᱠᱷᱱᱟ ᱠᱚ ᱪᱮᱫ ᱤᱧ ᱵᱮᱱᱟᱣ ᱟᱠᱟᱫᱼᱟ, ᱦᱟᱺᱰᱤ ᱥᱟᱞᱟᱜ ᱪᱮᱫ ᱪᱟᱠᱷᱱᱟᱭᱟᱵᱚ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱟᱫᱚ ᱱᱚᱜᱼᱚᱭ ᱤᱧ ᱛᱟᱝ ᱵᱟᱲᱟ ᱜᱚᱫ ᱟᱠᱟᱫᱼᱟ᱾ ᱟᱫᱚ ᱪᱮᱛᱟᱱᱟᱜ ᱢᱤᱫᱴᱷᱮᱱᱤᱧ ᱧᱮᱞᱮᱜᱼᱟ ᱟᱨ ᱵᱮᱥ ᱚᱠᱚᱡ ᱞᱟᱛᱟᱨᱟᱜ, ᱮᱱᱠᱷᱟᱱ ᱞᱟᱛᱟᱨᱟᱜ ᱢᱟ ᱠᱟᱹᱴᱤᱡ ᱜᱟᱨᱫᱟ ᱧᱚᱜ ᱱᱟᱦᱟᱜ ᱟᱨ ᱪᱮᱛᱟᱱᱟᱜ ᱢᱟ ᱫᱟᱜ ᱫᱟᱜ ᱫᱷᱟᱨᱟ᱾ ᱟᱫᱚ ᱵᱮᱥ ᱚᱠᱚᱡ ᱤᱧ ᱢᱮᱥᱟᱭᱮᱜᱼᱟ᱾ ᱟᱨ ᱢᱮᱥᱟ ᱠᱟᱛᱮ ᱮᱱᱟᱝ ᱱᱟᱦᱟᱜ ᱟᱯᱮ ᱦᱚᱸᱧ ᱮᱢᱟ ᱯᱮᱭᱟ, ᱵᱟᱠᱷᱟᱱ ᱱᱟᱦᱟᱜ ᱯᱮ ᱢᱮᱱᱟ ᱟᱹᱰᱤ ᱪᱮᱛᱟᱱ ᱫᱟᱜ ᱮᱢ ᱮᱢᱟᱫ ᱞᱮᱭᱟ ᱢᱮᱱᱛᱮ᱾ ᱟᱫᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱛᱟᱝ ᱦᱩᱭ ᱜᱚᱫ ᱟᱠᱟᱫ ᱟᱹᱧ ᱱᱟᱦᱟᱜ᱾ ᱟᱫᱚ ᱱᱚᱜᱼᱚᱭ ᱱᱤᱱᱟᱹᱜ ᱤᱧ ᱟᱨᱦᱚᱸ ᱢᱮᱱᱟᱜ ᱜᱮᱭᱟ ᱢᱮᱱᱟᱜ ᱫᱚ᱾ ᱟᱫᱚ ᱟᱯᱮ ᱠᱚ ᱢᱟᱲᱟᱝ ᱟᱨ ᱞᱟᱹᱜᱤᱫ ᱤᱧ ᱛᱟᱝ ᱜᱚᱫ ᱟᱠᱟᱫᱼᱟ᱾ ᱟᱫᱚ ᱪᱚᱞᱚ, ᱱᱚᱜᱼᱚᱭ ᱪᱮᱫ ᱞᱮᱠᱟ ᱯᱮ ᱧᱮᱞ ᱠᱮᱜᱼᱟ, ᱪᱮᱫ ᱞᱮᱠᱟ ᱜᱟᱱ ᱠᱮᱜ ᱟᱹᱧ ᱥᱮ ᱵᱟᱝᱜᱮ, ᱟᱨ ᱠᱩᱥᱤᱭᱟᱜ ᱠᱷᱟᱱ ᱯᱮ ᱱᱟᱦᱟᱜ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨ ᱱᱚᱜᱼᱚᱭ ᱟᱯᱮ ᱠᱚ ᱢᱟᱲᱟᱝ ᱤᱧ ᱮᱢᱟ ᱯᱮ ᱞᱮᱜᱮ, ᱛᱟᱨᱯᱚᱨᱮ ᱟᱞᱮ ᱞᱮ ᱧᱩᱭᱟ᱾ ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚᱭ ᱛᱟᱨᱟ ᱟᱯᱮ ᱠᱚ ᱞᱟᱹᱜᱤᱫ᱾ ᱟᱨ ᱪᱚᱞᱚ, ᱞᱮᱴᱚ ᱪᱟᱠᱷᱱᱟ ᱥᱟᱶ, ᱦᱟᱺᱰᱤ ᱥᱟᱞᱟᱜ ᱞᱮᱴᱚ ᱪᱟᱠᱷᱱᱟᱧ ᱮᱢᱟ ᱯᱮᱭᱟ᱾ ᱟᱫᱚ ᱞᱮᱴᱚ ᱫᱚ ᱱᱟᱜ ᱦᱚᱞᱚᱝ ᱦᱚᱞᱚᱝ ᱜᱮ ᱥᱤᱵᱤᱞᱟ᱾ ᱟᱫᱚ ᱚᱱᱟ ᱛᱮᱜᱮ ᱦᱚᱞᱚᱝ ᱦᱚᱞᱚᱝ ᱫᱷᱟᱨᱟ ᱜᱤᱧ ᱞᱮᱴᱚ ᱜᱚᱫ ᱟᱠᱟᱜᱼᱟ᱾ ᱟᱫᱚ ᱱᱚᱜᱼᱚᱭ ᱛᱚᱨᱟ ᱟᱯᱮ ᱛᱟᱵᱚ ᱦᱟᱺᱰᱤ ᱥᱟᱞᱟᱜ ᱞᱮᱴᱚ ᱪᱟᱠᱷᱱᱟ ᱦᱟᱛᱟᱲ ᱯᱮ᱾ ᱟᱫᱚ ᱟᱞᱮ ᱱᱟᱦᱟᱜ ᱞᱮ ᱧᱩᱭᱟ, ᱚᱱᱟ ᱠᱚᱦᱚᱸ ᱞᱮ ᱫᱮᱠᱷᱟᱣ ᱯᱮᱭᱟ ᱪᱮᱫ ᱞᱮᱠᱟ ᱞᱮ ᱧᱩᱭᱮᱜᱼᱟ ᱢᱮᱱᱛᱮ᱾ ᱢᱟ ᱛᱚᱵᱮ ᱟᱯᱮ ᱧᱩ ᱦᱟᱛᱟᱲ ᱯᱮ ᱛᱟᱵᱚ᱾ ᱟᱫᱚ ᱯᱮᱲᱟ ᱠᱚᱠᱚ ᱥᱮᱴᱮᱨᱮᱱᱟ, ᱯᱮᱲᱟ ᱠᱚ ᱫᱟᱨᱟᱢ ᱦᱩᱭᱩᱜᱼᱟ ᱱᱤᱛᱚᱜ ᱫᱚ᱾ ᱪᱚᱞᱚ ᱛᱚᱵᱮ᱾ ᱪᱟᱵᱟ ᱦᱩᱭᱮᱱᱟ ᱛᱚ᱾ ᱦᱟᱹᱴᱤᱧ ᱦᱩᱭ ᱜᱚᱫ ᱠᱮᱭᱟ ᱟᱨᱦᱚᱸ᱾ ᱦᱳᱭ, ᱦᱟᱹᱴᱤᱧ ᱦᱩᱭ ᱜᱚᱫ ᱠᱮᱭᱟ᱾ ᱡᱚᱢ ᱠᱚ ᱮᱦᱚᱵ ᱜᱚᱫ ᱠᱟᱛᱮ᱾ ᱵᱤᱥᱛᱤ ᱜᱷᱟᱹᱲᱤᱡ ᱠᱷᱟᱱ ᱫᱚ ᱨᱮᱭᱟᱲᱚᱜᱼᱟ, ᱨᱮᱭᱟᱲᱚᱜᱼᱟ ᱱᱟᱦᱟᱜ ᱵᱟᱠᱷᱟᱡ ᱫᱚ᱾ ᱦᱳᱭ, ᱨᱟᱲᱮᱡᱚᱜᱼᱟ᱾ ᱟᱫᱚ ᱵᱷᱤᱰᱤᱭᱳ ᱠᱚᱢᱟ ᱟᱹᱰᱤ ᱡᱤᱞᱤᱧ ᱮᱱᱟ᱾ ᱟᱫᱚ ᱱᱚᱜᱼᱚᱭ ᱱᱟᱦᱟᱜ ᱞᱮᱴᱚ ᱡᱚᱢ ᱟᱨ ᱦᱟᱺᱰᱤ ᱧᱩ ᱵᱷᱤᱰᱤᱭᱳ ᱜᱮ ᱱᱟᱦᱟᱜ ᱱᱮᱠᱥᱴ ᱵᱷᱤᱰᱤᱭᱳ ᱨᱤᱧ ᱰᱟᱞᱟᱣᱟ᱾ ᱟᱨ ᱟᱹᱰᱤ ᱡᱤᱞᱤᱧ ᱮᱱᱟ ᱱᱚᱣᱟ ᱦᱚᱸ, 9 ᱢᱤᱱᱤᱴ ᱯᱟᱨᱚᱢ ᱠᱮᱫ ᱜᱮᱭᱟᱭ᱾ ᱟᱫᱚ ᱪᱚᱞᱚ ᱛᱚᱵᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱛᱚ ᱠᱚ ᱡᱚᱦᱟᱨ᱾